ᱚᱸᱰᱮ ᱫᱚ ᱨᱤᱥᱚᱨᱥ ᱠᱟᱛᱮ ᱪᱮᱫ ᱛᱷᱟ ᱧᱟᱢᱚᱜ ᱠᱟᱱᱟ? ᱥᱟᱹᱨᱤ ᱥᱟᱨᱡᱚᱢ ᱫᱚ ᱵᱟᱝ, ᱥᱟᱹᱨᱤ ᱥᱟᱨᱡᱚᱢ ᱦᱩᱭᱩᱜ ᱡᱟᱹᱨᱩᱲᱟ᱾ ᱥᱟᱹᱨᱤ ᱥᱟᱨᱡᱚᱢ ᱠᱟᱱᱟ ᱚᱱᱟ ᱫᱚ, ᱡᱚᱢ ᱫᱚ ᱵᱟᱝ, ᱡᱚᱝ᱾ ᱥᱟᱹᱨᱤ ᱥᱟᱨᱡᱚᱢ᱾ ᱱᱤᱭᱟᱹ ᱡᱚᱦᱟᱨ ᱥᱚᱵᱫᱚ ᱨᱮ ᱨᱤᱥᱚᱨᱥ ᱦᱩᱭ ᱠᱟᱱᱟ᱾ ᱱᱤᱭᱟᱹ ᱡᱚᱦᱟᱨ ᱫᱚ ᱤᱝᱨᱮᱡᱤ ᱛᱮ ᱦᱟᱭ ᱢᱮᱱ ᱞᱮᱠᱟ ᱟᱨ ᱦᱤᱱᱫᱤ ᱛᱮ ᱵᱚᱞᱮ ᱠᱤ ᱱᱚᱢᱚᱥᱛᱮ ᱢᱮᱱ ᱞᱮᱠᱟ ᱢᱤᱫᱴᱮᱡ ᱚᱵᱷᱤᱵᱟᱫᱚᱱ ᱥᱚᱵᱫᱚ ᱫᱚ ᱵᱟᱝ ᱠᱟᱱᱟ᱾ ᱵᱚᱸᱜᱟ ᱵᱩᱨᱩ ᱴᱷᱮᱱ ᱦᱚᱸ ᱡᱚᱦᱟᱨ ᱵᱚ ᱢᱮᱱᱟ, ᱟᱨ ᱟᱵᱚ ᱵᱚᱸᱜᱟ ᱵᱩᱨᱩ ᱴᱷᱮᱱ ᱦᱚᱸ ᱡᱚᱦᱟᱨ ᱵᱚ ᱢᱮᱱᱟ, ᱟᱨ ᱟᱵᱚ ᱦᱚᱲ ᱵᱚ ᱧᱟᱯᱟᱢ ᱞᱮᱱ ᱠᱷᱟᱡ ᱦᱚᱸ ᱟᱵᱚ ᱡᱚᱦᱟᱨ ᱵᱚ ᱢᱮᱱᱟ᱾ ᱞᱮᱠᱤᱱ ᱟᱵᱚᱣᱟᱜ ᱵᱚᱝᱥᱚ ᱫᱚ ᱵᱚᱸᱜᱟ ᱤᱛᱟᱹ ᱠᱟᱱᱛᱮ ᱟᱵᱚᱣᱟᱜ ᱦᱟᱨᱮᱠ ᱦᱚᱲᱢᱚ ᱫᱚ ᱵᱚᱸᱜᱟ ᱵᱟᱨᱟᱵᱟᱹᱨᱤ᱾ ᱚᱱᱟ ᱤᱭᱟᱹᱛᱮ ᱡᱚᱛᱚ ᱦᱚᱲ ᱵᱚ ᱡᱚᱦᱟᱨ ᱠᱚᱣᱟ᱾ ᱟᱨ ᱟᱵᱚᱣᱟᱜ ᱢᱚᱦᱚᱛᱛᱚᱯᱩᱨᱱᱚ ᱠᱟᱛᱷᱟ ᱱᱚᱰᱮ ᱢᱤᱫᱴᱟᱝ ᱟᱹᱰᱤ ᱮᱠᱡᱟᱢᱯᱚᱞ ᱤᱧ ᱮᱢᱟ᱾ ᱥᱟᱹᱨᱤ ᱥᱟᱨᱡᱚᱢ ᱵᱚ ᱢᱮᱱᱟ ᱟᱵᱚᱣᱟᱜ ᱡᱚᱢᱥᱤᱢ ᱵᱤᱱᱛᱤ ᱚᱱᱩᱥᱟᱨ ᱛᱮ, ᱭᱟ ᱟᱵᱚᱣᱟᱜ ᱢᱟᱹᱡᱷᱤ ᱛᱷᱟᱱ ᱨᱮᱫᱚ᱾ Welcome back to Santhali Talk. ᱱᱚᱛᱮ ᱫᱚ ᱪᱮᱫ ᱞᱮᱠᱟ? ᱞᱮᱠᱤᱱ ᱟᱞᱮ ᱥᱮᱫ ᱫᱚ ᱥᱟᱨᱡᱚᱢ ᱵᱩᱴᱟᱹ, ᱥᱟᱨᱡᱚᱢ ᱫᱟᱨᱮ ᱨᱮᱭᱟᱜ ᱜᱮ ᱚᱸᱰᱮ ᱫᱚ ᱢᱟᱹᱡᱷᱤ ᱛᱷᱟᱱ ᱨᱮᱫᱚ ᱠᱚ ᱵᱤᱫᱟ᱾ ᱚᱸᱰᱮ ᱫᱚ ᱠᱟᱨᱟᱢ ᱨᱮᱭᱟᱜ ᱫᱚ ᱵᱟᱝ, ᱩᱞ ᱨᱮᱭᱟᱜ ᱫᱚ ᱵᱟᱝ, ᱥᱤᱨᱤᱯ ᱥᱟᱨᱡᱚᱢ ᱨᱮᱭᱟᱜ ᱜᱮ᱾ ᱱᱤᱛᱚᱜ ᱛᱷᱟ ᱧᱟᱢᱚᱜ ᱠᱟᱱᱟ ᱵᱚᱞᱮ ᱠᱤ ᱴᱷᱟᱹᱠᱩᱨ ᱜᱮ ᱥᱟᱹᱨᱤ ᱥᱟᱨᱡᱚᱢ᱾ ᱚᱸᱰᱮ ᱫᱚ ᱨᱤᱥᱚᱨᱥ ᱠᱟᱛᱮ ᱪᱮᱫ ᱛᱷᱟ ᱧᱟᱢᱚᱜ ᱠᱟᱱᱟ? ᱥᱟᱹᱨᱤ ᱥᱟᱨᱡᱚᱢ ᱫᱚ ᱵᱟᱝ, ᱥᱟᱹᱨᱤ ᱥᱟᱨᱡᱚᱢ ᱦᱩᱭᱩᱜ ᱡᱟᱹᱨᱩᱲᱟ᱾ ᱥᱟᱹᱨᱤ ᱥᱟᱨᱡᱚᱢ ᱠᱟᱱᱟ ᱚᱱᱟ ᱫᱚ, ᱡᱚᱢ ᱫᱚ ᱵᱟᱝ, ᱡᱚᱝ᱾ ᱥᱟᱹᱨᱤ ᱥᱟᱨᱡᱚᱢ, ᱴᱷᱟᱹᱠᱩᱨ ᱜᱮ ᱥᱟᱹᱨᱤ ᱥᱟᱨᱡᱚᱢ᱾ ᱴᱷᱟᱹᱠᱩᱨ ᱜᱮ ᱚᱠᱟᱴᱟᱜ ᱫᱚ ᱴᱷᱟᱹᱠᱩᱨ ᱵᱟᱵᱟᱣᱟᱜ ᱥᱟᱨᱡᱚᱢ ᱫᱟᱨᱮ ᱨᱮ ᱵᱟᱥ ᱢᱮᱱᱟᱜᱼᱟ᱾ ᱱᱤᱛᱚᱜ ᱨᱤᱥᱚᱨᱥ ᱠᱟᱛᱮ ᱱᱤᱭᱟᱹ ᱛᱷᱟ ᱧᱟᱢᱚᱜ ᱠᱟᱱᱟ ᱵᱚᱞᱮ ᱠᱤ ᱴᱷᱟᱹᱠᱩᱨ ᱜᱮ ᱥᱟᱹᱨᱤ ᱥᱟᱨᱡᱚᱢ, ᱵᱚᱞᱮ ᱴᱷᱟᱹᱠᱩᱨ ᱠᱷᱚᱡ ᱞᱟᱹᱴᱩ ᱥᱚᱛᱭᱚ ᱵᱟᱹᱱᱩᱜᱼᱟ᱾ ᱩᱱᱤ ᱜᱮ ᱥᱟᱨ ᱢᱟ ᱥᱟᱹᱜᱩᱱ ᱢᱟᱭ᱾ ᱟᱨ ᱥᱟᱹᱨᱤ ᱥᱚᱵᱫᱚ ᱠᱷᱚᱡ ᱜᱮ ᱥᱟᱨᱚᱜᱼᱟ ᱟᱨ ᱥᱟᱹᱜᱩᱱᱚᱜᱼᱟ, ᱚᱸᱰᱮ ᱠᱷᱚᱡ ᱜᱮ ᱩᱰᱩᱝ ᱠᱟᱱᱟ᱾ ᱚᱱᱟ ᱤᱭᱟᱹᱛᱮ ᱟᱵᱚ ᱥᱟᱹᱨᱤ ᱥᱟᱨᱡᱚᱢ ᱵᱚ ᱢᱮᱱᱮᱫ ᱠᱟᱱ, ᱡᱚᱢ ᱫᱚ ᱵᱟᱝ, ᱥᱟᱹᱨᱤ ᱥᱟᱨᱡᱚᱢ ᱠᱟᱱᱟ ᱚᱱᱟ ᱫᱚ᱾ ᱡᱮᱭᱥᱮ ᱮᱠᱡᱟᱢᱯᱚᱞ ᱤᱧ ᱮᱢᱟ, ᱡᱟᱦᱟᱸᱭᱴᱟᱜ ᱟᱵᱚ ᱯᱩᱡᱟᱹᱭᱮᱫᱟ ᱫᱚ ᱟᱢ ᱞᱟᱹᱜᱤᱫ, ᱩᱱᱤ ᱪᱟᱸᱫᱚ ᱞᱟᱹᱜᱤᱫ ᱫᱚ ᱵᱟᱝ, ᱴᱷᱟᱹᱠᱩᱨ ᱞᱟᱹᱜᱤᱫ ᱫᱚ ᱵᱟᱝ, ᱟᱢ ᱞᱟᱹᱜᱤᱫ ᱮᱢ ᱯᱩᱡᱟᱹᱭᱮᱫᱟ᱾ ᱚᱱᱟ ᱤᱭᱟᱹᱛᱮ ᱡᱮᱭᱥᱮ ᱟᱵᱚ ᱵᱚ ᱢᱮᱱᱟ, "ᱫᱟᱜ ᱞᱩ ᱡᱚᱝ ᱢᱮ", ᱡᱟᱦᱟᱸᱭ ᱤᱧ ᱢᱮᱛᱟᱣᱟᱭᱟ, "ᱵᱟᱹᱵᱩ, ᱟᱢ ᱵᱚᱞᱮ ᱟᱢ ᱫᱟᱜ ᱞᱩ ᱡᱚᱝ ᱢᱮ, ᱟᱢ ᱠᱤᱪᱨᱤᱡ ᱦᱚᱨᱚᱜ ᱡᱚᱝ ᱢᱮ, ᱟᱢ ᱠᱤᱛᱟᱹᱵ ᱠᱤᱨᱤᱧ ᱡᱚᱝ ᱢᱮ", ᱭᱟᱱᱤ ᱦᱤᱢᱥᱮᱞᱯᱷ, ᱟᱢ ᱛᱮ ᱠᱟᱹᱢᱤ ᱢᱮ, ᱟᱢ ᱞᱟᱹᱜᱤᱫ ᱠᱟᱹᱢᱤ ᱢᱮ᱾ ᱟᱢ ᱯᱩᱡᱟᱹᱭᱮᱫᱟ ᱦᱚᱸ ᱟᱢᱨᱮᱱ ᱥᱚᱢᱟᱡᱽ ᱞᱟᱹᱜᱤᱫ, ᱟᱢ ᱞᱟᱹᱜᱤᱫ ᱮᱢ ᱠᱟᱹᱢᱤᱭᱮᱫᱟ᱾ ᱩᱱᱤ ᱵᱚᱸᱜᱟ ᱫᱚ ᱵᱟᱢ ᱮᱢ ᱫᱟᱲᱮᱣᱟᱭᱟ, ᱩᱱᱤ ᱢᱟ ᱠᱷᱟᱹᱞᱤᱢ ᱥᱩᱢᱨᱟᱹᱢᱤ ᱠᱟᱱᱟ᱾ ᱩᱱᱤ ᱡᱚᱛᱚ ᱠᱷᱚᱱ ᱞᱟᱹᱴᱩ ᱵᱚᱸᱜᱟ ᱠᱟᱱᱟᱭ, ᱡᱚᱛᱚ ᱠᱷᱚᱱ ᱥᱨᱤᱥᱴᱤ ᱨᱚᱪᱱᱟᱭ ᱩᱱᱤ ᱠᱟᱱᱟᱭ, ᱤᱭᱩᱱᱤᱵᱷᱟᱨᱥᱟᱞ ᱴᱨᱩᱛᱷ ᱟᱵᱚ ᱞᱟᱹᱜᱤᱫ ᱫᱚ ᱴᱷᱟᱹᱠᱩᱨ ᱵᱟᱵᱟ᱾ ᱟᱨ ᱩᱱᱤ ᱚᱱᱟ ᱫᱚ ᱱᱤᱭᱟᱹ ᱨᱤᱥᱟᱨᱪ ᱠᱟᱛᱮ ᱦᱮᱡ ᱪᱩᱠᱟᱹᱣᱟᱜ ᱥᱚᱵᱫᱚ ᱠᱟᱱᱟ, ᱥᱟᱹᱨᱤ ᱥᱟᱨᱡᱚᱢ ᱫᱚ ᱵᱟᱝ, ᱥᱟᱹᱨᱤ ᱥᱟᱨᱡᱚᱢ ᱠᱟᱱᱟ᱾ ᱟᱨ ᱚᱱᱟ ᱤᱭᱟᱹᱛᱮ ᱱᱤᱭᱟᱹ ᱵᱮᱣᱦᱟᱨ ᱨᱮ ᱢᱮᱱᱟᱜᱼᱟ, ᱢᱟ ᱵᱟᱹᱵᱩ, ᱟᱢ ᱛᱮ ᱫᱟᱜ ᱞᱩ ᱡᱚᱝ ᱢᱮ, ᱫᱟᱠᱟ ᱞᱩ ᱡᱚᱝ ᱢᱮ, ᱟᱡᱛᱮ ᱠᱟᱹᱢᱤ ᱡᱚᱝᱚᱜ ᱢᱟ ᱩᱱᱤ ᱫᱚ᱾ ᱴᱷᱤᱠ ᱜᱮᱭᱟ, ᱵᱟᱠᱷᱟᱡ ᱟᱨ ᱢᱤᱫ ᱩᱫᱟᱦᱚᱨᱚᱱ ᱢᱮᱱᱟᱜᱼᱟ, ᱵᱚᱞᱮ ᱠᱤ ᱤᱧ ᱛᱮ ᱦᱟᱸᱜ ᱤᱧ ᱞᱩ ᱡᱚᱝᱟᱜᱼᱟ, ᱤᱧ ᱛᱮ ᱦᱟᱸᱜ ᱫᱟᱜ ᱤᱧ ᱛᱟᱝ ᱡᱚᱝᱟᱜᱼᱟ, ᱭᱟᱱᱤ ᱤᱧ ᱦᱚᱸᱧ ᱥᱟᱨ ᱡᱚᱝᱟᱜ ᱢᱟ, ᱴᱷᱟᱹᱠᱩᱨ ᱴᱷᱮᱱ ᱤᱧ ᱯᱩᱡᱟᱹᱭᱟ, ᱛᱟᱠᱤ ᱟᱵᱚ ᱥᱚᱢᱟᱡᱽ ᱵᱚ ᱥᱟᱨ ᱡᱚᱝᱟᱜ ᱢᱟ, ᱥᱟᱹᱜᱩᱱ ᱡᱚᱝᱟᱜ ᱢᱟ᱾ ᱟᱨ ᱫᱚᱥᱟᱨ ᱠᱟᱛᱷᱟ, ᱱᱚᱝᱠᱟ ᱛᱮᱵᱚ ᱞᱟᱦᱟᱜᱼᱟ, ᱱᱤᱭᱟᱹ ᱡᱚᱦᱟᱨ ᱥᱚᱵᱫᱚ ᱨᱮ ᱨᱤᱥᱟᱨᱪ ᱦᱩᱭ ᱠᱟᱱᱟ᱾ ᱱᱤᱭᱟᱹ ᱡᱚᱦᱟᱨ ᱫᱚ ᱤᱝᱨᱮᱡᱤ ᱛᱮ ᱦᱟᱭ ᱢᱮᱱ ᱞᱮᱠᱟ ᱟᱨ ᱦᱤᱱᱫᱤ ᱛᱮ ᱵᱚᱞᱮ ᱠᱤ ᱱᱚᱢᱚᱥᱛᱮ ᱢᱮᱱ ᱞᱮᱠᱟ ᱢᱤᱫᱴᱮᱡ ᱚᱵᱷᱤᱵᱟᱫᱚᱱ ᱥᱚᱵᱫᱚ ᱫᱚ ᱵᱟᱝ ᱠᱟᱱᱟ᱾ ᱵᱚᱸᱜᱟ ᱵᱩᱨᱩ ᱴᱷᱮᱱ ᱦᱚᱸ ᱡᱚᱦᱟᱨ ᱵᱚ ᱢᱮᱱᱟ, ᱟᱨ ᱟᱵᱚ ᱵᱚᱸᱜᱟ ᱵᱩᱨᱩ ᱴᱷᱮᱱ ᱦᱚᱸ ᱡᱚᱦᱟᱨ ᱵᱚ ᱢᱮᱱᱟ, ᱟᱨ ᱟᱵᱚ ᱦᱚᱲ ᱵᱚ ᱧᱟᱯᱟᱢ ᱞᱮᱱ ᱠᱷᱟᱡ ᱦᱚᱸ ᱟᱵᱚ ᱡᱚᱦᱟᱨ ᱵᱚ ᱢᱮᱱᱟ᱾ ᱞᱮᱠᱤᱱ ᱟᱵᱚᱣᱟᱜ ᱵᱚᱝᱥᱚ ᱫᱚ ᱵᱚᱸᱜᱟ ᱤᱛᱟᱹ ᱠᱟᱱᱛᱮ ᱟᱵᱚᱣᱟᱜ ᱦᱟᱨᱮᱠ ᱦᱚᱲᱢᱚ ᱫᱚ ᱵᱚᱸᱜᱟ ᱵᱟᱨᱟᱵᱟᱹᱨᱤ᱾ ᱚᱱᱟ ᱤᱭᱟᱹᱛᱮ ᱡᱚᱛᱚ ᱦᱚᱲ ᱵᱚ ᱡᱚᱦᱟᱨ ᱠᱚᱣᱟ, ᱡᱚᱛᱚ ᱦᱚᱲ ᱵᱚ ᱡᱚᱦᱟᱨ ᱠᱚᱣᱟ᱾ ᱪᱮᱫᱟᱜ ᱠᱤ ᱚᱱᱟ ᱡᱚᱦᱟᱨ ᱨᱮᱭᱟᱜ ᱢᱤᱱᱤᱝ ᱠᱟᱱᱟ, ᱚᱱᱟ ᱨᱮᱭᱟᱜ ᱢᱤᱱᱤᱝ ᱱᱤᱭᱟᱹ ᱫᱩᱱᱤᱭᱟᱹ ᱨᱮ ᱯᱮᱭᱟ ᱪᱤᱡᱽ ᱛᱮ ᱵᱮᱱᱟᱣ ᱠᱟᱱᱟ, ᱵᱚᱞᱮ ᱥᱤᱨᱢᱟᱯᱩᱨᱤ, ᱢᱚᱸᱡᱽᱯᱩᱨᱤ ᱟᱨ ᱚᱠᱟᱴᱟᱜ ᱫᱷᱟᱹᱨᱛᱤᱯᱩᱨᱤ ᱵᱚ ᱢᱮᱱᱮᱫ ᱠᱟᱱ, ᱟᱨ ᱡᱟᱦᱟᱸᱴᱟᱜ ᱪᱤᱡᱽ ᱨᱮᱭᱟᱜ ᱜᱮ ᱯᱮᱭᱟ ᱯᱷᱮᱠᱥᱚᱱ ᱢᱮᱱᱟᱜᱼᱟ᱾ ᱵᱚᱞᱮ ᱡᱚᱦᱟᱨ ᱨᱮᱭᱟᱜ ᱯᱳᱭᱞᱳ ᱥᱚᱵᱫᱚ ᱨᱮ ᱡᱚᱨᱚ ᱡᱤᱣᱤ, ᱡᱚᱨᱚ ᱡᱟᱨᱣᱟ ᱟᱨ ᱡᱤᱣᱤ, ᱵᱚᱞᱮ ᱟᱵᱚᱣᱟᱜ ᱤᱛᱟᱹ ᱫᱚ ᱫᱟᱜ ᱨᱮ ᱢᱮᱱᱟᱜᱼᱟ᱾ ᱥᱚᱝᱥᱟᱨ ᱨᱮ ᱛᱤᱱᱟᱹᱜ ᱯᱞᱟᱱᱴ ᱢᱮᱱᱟᱜᱼᱟ, ᱫᱟᱨᱮ ᱠᱚ ᱢᱮᱱᱟᱜᱼᱟ, ᱚᱱᱟ ᱠᱚ ᱡᱚᱛᱚᱣᱟᱜ ᱚᱱᱛᱤᱢ ᱨᱮ ᱯᱷᱚᱨᱢ ᱫᱚ ᱞᱤᱠᱩᱭᱤᱰ ᱯᱷᱚᱨᱢ ᱨᱮ, ᱚᱱᱟ ᱨᱮᱭᱟᱜ ᱤᱛᱟᱹ ᱫᱚ ᱞᱤᱠᱩᱭᱤᱰ ᱯᱷᱚᱨᱢ ᱨᱮ ᱢᱮᱱᱟᱜᱼᱟ᱾ ᱪᱟᱦᱮ ᱚᱱᱟ ᱫᱟᱨᱮ ᱨᱮᱭᱟᱜ ᱤᱛᱟᱹ ᱦᱩᱭᱩᱜ, ᱪᱟᱦᱮ ᱢᱟᱱᱣᱟ ᱨᱮᱭᱟᱜ ᱤᱛᱟᱹ ᱦᱩᱭᱩᱜ, ᱡᱟᱦᱟᱸ ᱛᱤᱱ ᱢᱟᱨᱟᱝ ᱡᱟᱦᱟᱱᱟᱜ ᱤᱛᱟᱹ ᱦᱩᱭᱩᱜ, ᱚᱱᱟ ᱫᱚ ᱞᱤᱠᱩᱭᱤᱰ ᱯᱷᱚᱨᱢ ᱨᱮ ᱢᱮᱱᱟᱜᱼᱟ᱾ ᱟᱨ ᱟᱵᱚᱣᱟᱜ ᱢᱟᱱᱣᱟᱣᱟᱜ ᱤᱛᱟᱹ ᱦᱚᱸ ᱞᱤᱠᱩᱭᱤᱰ ᱯᱷᱚᱨᱢ ᱨᱮ ᱢᱮᱱᱟᱜᱼᱟ᱾ ᱜᱚᱜᱚᱣᱟᱜ ᱞᱟᱡ ᱨᱮ ᱯᱮᱭᱟ ᱯᱷᱮᱠᱥᱚᱱ ᱦᱩᱭᱩᱜ ᱠᱟᱱᱟ, ᱡᱚᱨᱚ, ᱡᱟᱨᱣᱟ ᱟᱨ ᱡᱤᱣᱤ᱾ 3.5 ᱢᱟᱹᱦᱱᱟᱹ, 3 ᱢᱟᱹᱦᱱᱟᱹ ᱵᱟᱫ ᱨᱮ ᱞᱟᱡ ᱨᱮᱜᱮ ᱡᱤᱣᱤᱜ ᱠᱟᱱᱟ ᱩᱱᱤ ᱜᱤᱫᱽᱨᱟᱹ᱾ ᱯᱮᱭᱟ ᱯᱷᱮᱠᱥᱚᱱ ᱞᱟᱡ ᱨᱮᱜᱮ ᱦᱩᱭᱩᱜ ᱠᱟᱱᱟ᱾ ᱤᱱᱟᱹ ᱠᱟᱛᱮ ᱟᱨᱦᱚᱸᱭ ᱡᱟᱱᱟᱢᱚᱜ ᱠᱟᱱᱟ᱾ ᱡᱟᱱᱟᱢ ᱥᱚᱵᱫᱚ ᱦᱚᱸ ᱡᱚ ᱠᱷᱚᱡ ᱜᱮ ᱢᱮᱱᱟᱜᱼᱟ᱾ ᱤᱱᱟᱹ ᱠᱟᱛᱮ ᱡᱟᱱᱟᱢ ᱱᱟᱭ, ᱦᱟᱨᱟᱭᱱᱟᱭ, ᱟᱨᱦᱚᱸᱭ ᱨᱚᱦᱚᱲᱚᱜ ᱠᱟᱱᱟ᱾ ᱭᱟᱱᱤ ᱱᱤᱭᱟᱹ ᱫᱟᱨᱮ ᱨᱮ ᱛᱤᱱᱟᱹᱜ ᱢᱮᱱᱟᱜᱼᱟ, ᱟᱵᱚᱣᱟᱜ ᱦᱚᱸ WBC, RBC, ᱚᱱᱛᱤᱢ ᱨᱮ ᱟᱵᱚ 100 ᱵᱚᱨᱥᱚ ᱵᱚ ᱠᱩᱞᱟᱹᱜ ᱠᱟᱱᱟ, ᱫᱚ ᱛᱩᱢᱩᱞ ᱨᱟᱥᱟ, ᱟᱵᱚᱣᱟᱜ WBC, RBC productive ᱠᱷᱮᱢᱚᱛᱟ ᱨᱚᱦᱚᱲᱚᱜ ᱠᱟᱱᱟ᱾ ᱛᱚᱵ ᱟᱵᱚᱣᱟᱜ ᱟᱨᱦᱚᱸ ᱵᱚ ᱵᱚᱸᱜᱟ ᱛᱟᱞᱟᱜ ᱠᱟᱱᱟ᱾ ᱚᱱᱠᱟ ᱜᱮ ᱫᱟᱨᱮ ᱦᱚᱸ 2000 ᱵᱚᱨᱥᱚ ᱵᱟᱭ ᱴᱤᱠᱟᱹᱜᱼᱟ, 100 ᱵᱚᱨᱥᱚ, 150 ᱵᱚᱨᱥᱚ ᱟᱨᱦᱚᱸᱭ ᱩᱱᱤ ᱫᱚᱭ ᱪᱤᱠᱟᱹᱭᱮᱱᱟ, ᱟᱨᱦᱚᱸ ᱨᱚᱦᱚᱲ ᱱᱟᱭ, ᱭᱟ ᱛᱚ ᱨᱚᱪᱚᱫ ᱠᱟᱛᱮ ᱭᱟ ᱛᱚ ᱨᱚᱦᱚᱲ ᱠᱟᱛᱮ ᱚᱱᱟ ᱟᱨᱦᱚᱸ ᱚᱱᱟ ᱤᱛᱟᱹᱜᱼᱟ᱾ ᱚᱱᱟ ᱤᱭᱟᱹᱛᱮ ᱱᱤᱭᱟᱹ ᱦᱤᱭᱩᱢᱟᱱ ᱞᱟᱭᱤᱯᱷ ᱦᱚᱸ ᱨᱤᱥᱟᱭᱠᱞᱤᱝ ᱢᱮᱱᱟᱜᱼᱟ᱾ ᱪᱮᱫ ᱞᱮᱠᱟ ᱫᱟᱨᱮ ᱨᱤᱥᱟᱭᱠᱞᱤᱝ ᱢᱮᱱᱟᱜᱼᱟ, ᱟᱵᱚᱣᱟᱜ ᱦᱚᱲᱢᱚ ᱦᱚᱸ ᱨᱤᱥᱟᱭᱠᱞᱤᱝ ᱢᱮᱱᱟᱜᱼᱟ᱾ ᱚᱱᱟ ᱨᱮᱭᱟᱜ ᱯᱨᱚᱢᱟᱬ ᱠᱟᱱᱟ ᱵᱚᱞᱮ ᱠᱤ ᱱᱤᱭᱟᱹ ᱡᱚᱦᱟᱨ ᱥᱚᱵᱫᱚ ᱫᱚ ᱟᱵᱚᱣᱟᱜ ᱡᱚᱱᱢᱚ ᱢᱨᱤᱛᱭᱩ ᱟᱨᱦᱚᱸ ᱡᱟᱱᱟᱢ ᱨᱩᱣᱟᱹᱲᱚᱜ ᱨᱮᱭᱟᱜ ᱦᱤᱭᱩᱢᱟᱱ ᱨᱟᱭᱤᱴᱥ ᱯᱨᱤᱛᱷᱤᱵᱤ ᱞᱳᱠ ᱫᱚ ᱨᱤᱥᱟᱭᱠᱞᱤᱝ ᱴᱷᱟᱶ ᱠᱟᱱᱟ ᱱᱤᱭᱟᱹ ᱫᱚ᱾ ᱚᱱᱟ ᱤᱭᱟᱹᱛᱮ ᱱᱤᱭᱟᱹ ᱯᱮᱭᱟ ᱥᱚᱵᱫᱚ ᱫᱚ ᱵᱚᱞᱮ ᱱᱤᱭᱟᱹ ᱢᱚᱱᱛᱨᱚ ᱠᱟᱱᱟ᱾ ᱱᱤᱭᱟᱹ ᱫᱚ ᱵᱚᱞᱮ ᱟᱵᱚᱣᱟᱜ ᱥᱟᱪᱟᱭ ᱞᱟᱹᱞᱟᱹᱭ ᱠᱟᱱᱟ, ᱟᱢ ᱚᱠᱚᱭ ᱠᱟᱱᱟ ᱟᱨ ᱚᱠᱟᱨᱮ ᱢᱮᱱᱟᱢᱟ ᱢᱮᱱᱛᱮ ᱚᱱᱟ ᱨᱮᱭᱟᱜ ᱥᱟᱹᱨᱤ ᱠᱟᱛᱷᱟᱭ ᱞᱟᱹᱞᱟᱹᱭ ᱠᱟᱱᱟ᱾ ᱱᱤᱭᱟᱹ ᱯᱮᱭᱟ ᱥᱚᱵᱫᱚ ᱫᱚ, ᱱᱤᱭᱟᱹ ᱡᱚᱦᱟᱨ ᱥᱚᱵᱫᱚ ᱫᱚ ᱱᱟ ᱟᱞᱱᱤ ᱚᱵᱷᱤᱵᱟᱫᱚᱱᱟᱜ ᱠᱟᱱᱟ, ᱯᱩᱡᱟᱹ ᱞᱟᱹᱜᱤᱫ ᱢᱚᱛᱚᱡ ᱵᱟᱝ ᱠᱟᱱᱟ᱾ ᱱᱤᱭᱟᱹ ᱫᱚ ᱟᱢᱟᱜ ᱥᱟᱹᱨᱤ ᱞᱟᱹᱞᱟᱹᱭ ᱠᱟᱱᱟ, ᱟᱢ ᱚᱠᱚᱭ ᱠᱟᱱᱟ ᱟᱨ ᱟᱢ ᱪᱮᱫ ᱛᱮᱢ ᱵᱮᱱᱟᱣ ᱠᱟᱱᱟ, ᱟᱢ ᱛᱤᱥᱮᱢ ᱡᱟᱱᱟᱢᱟ, ᱛᱤᱥᱮᱢ ᱜᱩᱡᱩᱜᱼᱟ, ᱪᱮᱫ ᱮᱢ ᱪᱤᱠᱟᱹᱭᱮᱫᱟ, ᱚᱱᱟ ᱪᱤᱡᱽ ᱡᱚᱛᱚ ᱱᱤᱭᱟᱹ ᱯᱮᱱᱮ ᱥᱚᱵᱫᱚ ᱨᱮ ᱱᱤᱦᱤᱛ ᱢᱮᱱᱟᱜᱼᱟ᱾ ᱟᱨ ᱫᱚᱥᱟᱨ ᱮᱠᱡᱟᱢᱯᱚᱞ ᱠᱟᱱᱟ, ᱥᱚᱝᱥᱟᱨ ᱨᱮ ᱪᱤᱞᱤ ᱡᱟᱹᱛ ᱴᱷᱮᱱ ᱦᱚᱸ ᱱᱚᱝᱠᱟᱱ ᱪᱤᱡᱽ ᱵᱟᱹᱱᱩᱜᱼᱟ ᱚᱠᱟᱴᱟᱜ ᱫᱚ ᱫᱟᱜ ᱛᱟᱝ ᱠᱟᱛᱮ, ᱪᱮᱫ ᱞᱮᱠᱟ ᱮᱱᱟᱱ ᱟᱞᱮ ᱫᱟᱜ ᱛᱟᱝ ᱠᱟᱛᱮ ᱠᱚ ᱥᱣᱟᱜᱚᱛ ᱠᱮᱫ ᱞᱮᱭᱟ ᱯᱮᱲᱟ ᱢᱟᱱᱚᱛᱟᱱ ᱠᱚ, ᱟᱨ ᱵᱚᱸᱜᱟ ᱴᱷᱮᱱ ᱦᱚᱸ ᱚᱱᱟ ᱫᱟᱜ ᱛᱟᱝ ᱠᱟᱛᱮ ᱜᱮ ᱟᱵᱚ ᱵᱚ ᱯᱩᱡᱟᱹ ᱯᱟᱴ ᱫᱟ᱾ ᱫᱟᱜ ᱛᱮ ᱱᱤᱭᱟᱹ ᱯᱨᱚᱢᱟᱬᱤᱛ ᱫᱟ ᱵᱚᱞᱮ ᱠᱤ ᱫᱟᱜ ᱨᱮᱭᱟᱜ ᱦᱚᱸ ᱯᱮᱭᱟ ᱯᱷᱨᱮᱠᱥᱚᱱ ᱜᱮ ᱢᱮᱱᱟᱜᱼᱟ, ᱞᱤᱠᱩᱭᱤᱰ ᱯᱷᱚᱨᱢ, ᱥᱚᱞᱤᱰ ᱯᱷᱚᱨᱢ ᱟᱨ ᱜᱮᱥ ᱯᱷᱚᱨᱢ᱾ ᱟᱨ ᱱᱤᱭᱟᱹ ᱦᱚᱲᱢᱚ ᱦᱚᱸ ᱯᱮᱭᱟ ᱯᱷᱚᱨᱢ ᱛᱮᱜᱮ ᱵᱮᱱᱟᱣ ᱠᱟᱱᱟ᱾ ᱱᱤᱭᱟᱹ ᱦᱚᱲᱢᱚ ᱨᱮ ᱦᱚᱭ ᱨᱩᱯ ᱛᱮ ᱜᱮᱥ ᱯᱷᱚᱨᱢ ᱢᱮᱱᱟᱜᱼᱟ, ᱱᱤᱭᱟᱹ ᱡᱟᱝ ᱠᱚ ᱢᱮᱱᱟᱜ ᱥᱚᱞᱤᱰ ᱯᱷᱚᱨᱢ ᱠᱟᱱᱟ, ᱴᱷᱳᱥ ᱨᱮ ᱢᱮᱱᱟᱜᱼᱟ, ᱟᱨ ᱞᱤᱠᱩᱭᱤᱰ ᱯᱷᱚᱨᱢ ᱨᱮ ᱢᱟᱭᱟᱝ ᱢᱮᱱᱟᱜᱼᱟ᱾ ᱱᱤᱭᱟᱹ ᱯᱮᱭᱟ ᱯᱷᱚᱨᱢ ᱨᱮᱜᱮ ᱦᱚᱲᱢᱚ ᱦᱚᱸ ᱢᱮᱱᱟᱜᱼᱟ᱾ ᱚᱱᱟᱛᱮ ᱫᱟᱜ ᱮ ᱛᱟᱝ ᱫᱟ ᱫᱚ ᱱᱤᱭᱟᱹ ᱟᱢᱟᱜ ᱚᱱᱟ ᱫᱟᱜ ᱥᱚᱸᱜᱮ ᱵᱟᱢ ᱫᱩᱥᱢᱟᱱᱤ ᱫᱟᱲᱮᱭᱟᱜᱼᱟ᱾ ᱫᱟᱜ ᱟᱢ ᱞᱚᱞᱚᱭᱟ, 36 ᱰᱤᱜᱽᱨᱤ ᱠᱷᱚᱱ ᱥᱮᱞᱥᱤᱭᱟᱥ ᱡᱟᱫᱟ ᱦᱩᱭᱱᱟ ᱫᱚ ᱚᱱᱟ ᱜᱮᱥ ᱵᱮᱱᱟᱣ ᱠᱟᱛᱮ, ᱚᱱᱟ ᱪᱮᱫ ᱜᱮᱥ ᱵᱮᱱᱟᱣ ᱠᱟᱛᱮ, ᱣᱟᱥᱯ ᱵᱮᱱᱟᱣ ᱠᱟᱛᱮ ᱚᱴᱟᱝᱚᱜᱼᱟ᱾ ᱟᱨᱦᱚᱸ 0 ᱰᱤᱜᱽᱨᱤ ᱠᱷᱚᱱ ᱮᱢ ᱡᱟᱫᱟᱢ ᱫᱚᱦᱚ ᱞᱮᱠᱷᱟᱡ ᱚᱱᱟ ᱞᱟᱛᱟᱨ ᱛᱮ ᱚᱱᱟ ᱫᱚ ᱟᱨᱦᱚᱸ ᱴᱷᱳᱥ ᱵᱮᱱᱟᱣ ᱮᱱᱟ᱾ ᱱᱤᱭᱟᱹ ᱦᱚᱲᱢᱚ ᱦᱚᱸ ᱯᱮᱭᱟ ᱯᱷᱨᱮᱠᱥᱚᱱ ᱛᱮᱜᱮ ᱵᱮᱱᱟᱣ ᱠᱟᱱᱟ᱾ ᱚᱱᱟ ᱤᱭᱟᱹᱛᱮ ᱫᱟᱜ ᱧᱮᱞ ᱨᱮᱭᱟᱜ ᱢᱚᱛᱞᱚᱵ ᱠᱟᱱᱟ ᱵᱚᱞᱮ ᱠᱤ ᱫᱟᱜ ᱨᱤᱥᱟᱭᱠᱞᱤᱝᱚᱜ ᱠᱟᱱᱟ, ᱦᱚᱲ ᱦᱚᱸ ᱵᱚ ᱨᱤᱥᱟᱭᱠᱞᱤᱝᱚᱜ ᱠᱟᱱᱟ᱾ ᱫᱤᱠᱩ ᱫᱚᱠᱚ ᱢᱮᱱᱟ ᱠᱤ ᱩᱱᱠᱟ ᱢᱚᱣᱛ ᱦᱳ ᱜᱟᱭᱟ, ᱩᱱᱠᱟ ᱫᱮᱦᱟᱱᱛ ᱦᱳ ᱜᱟᱭᱟ, ᱟᱨ ᱟᱵᱚ ᱫᱚᱵᱚ ᱢᱮᱱᱟ ᱵᱚᱸᱜᱟ ᱛᱟᱞᱟᱭᱮᱱᱟ᱾ ᱭᱟᱱᱤ ᱵᱚᱸᱜᱟ ᱴᱷᱮᱡ ᱵᱚ ᱠᱩᱞ ᱠᱮᱫᱮᱭᱟ, ᱟᱨᱦᱚᱸ ᱨᱤᱥᱟᱭᱠᱞᱤᱝ, ᱟᱨᱦᱚᱸ ᱜᱤᱫᱽᱨᱟᱹ ᱵᱮᱱᱟᱣ ᱠᱟᱛᱮ ᱦᱤᱡᱩᱜᱼᱟ᱾ ᱚᱱᱟ ᱤᱛᱟᱹ ᱱᱤᱭᱟᱹ ᱠᱷᱚᱡ ᱥᱚᱛᱭᱚ, ᱱᱤᱭᱟᱹ ᱠᱷᱚᱡ ᱵᱤᱥᱥᱚᱵᱮᱯᱤ ᱥᱚᱛᱭᱚ ᱮᱴᱟᱜ ᱵᱟᱝ ᱦᱩᱭ ᱫᱟᱲᱮᱭᱟᱜᱼᱟ᱾ ᱱᱤᱭᱟᱹ ᱪᱤᱡᱽ ᱨᱤᱥᱟᱨᱪ ᱠᱟᱛᱮ ᱴᱷᱟᱶ ᱧᱟᱢᱚᱜ ᱠᱟᱱᱟ᱾ ᱟᱨ ᱱᱤᱭᱟᱹ ᱥᱟᱢᱟᱱᱭᱚ ᱠᱟᱛᱷᱟ ᱵᱟᱝ ᱠᱟᱱᱟ, ᱟᱵᱚ ᱞᱟᱹᱜᱤᱫ ᱜᱚᱨᱚᱵᱽ ᱨᱮᱭᱟᱜ ᱠᱟᱛᱷᱟ ᱠᱟᱱᱟ᱾ ᱱᱤᱭᱟᱹ ᱥᱚᱵᱫᱚ ᱨᱮ ᱩᱠᱩ ᱟᱠᱟᱱ ᱵᱷᱮᱫ᱾ ᱟᱨ ᱫᱚᱥᱟᱨ ᱠᱟᱛᱷᱟ, ᱟᱵᱚ ᱯᱟᱨᱤᱥᱟᱱ ᱦᱮᱱᱟᱜ ᱵᱚᱱ, ᱟᱹᱰᱤ ᱟᱭᱢᱟ ᱠᱟᱛᱷᱟ ᱨᱮ ᱯᱟᱨᱤᱥᱟᱱ ᱦᱮᱱᱟᱜ ᱵᱚᱱ᱾ ᱢᱤᱫᱴᱮᱡ ᱩᱫᱟᱦᱚᱨᱚᱱ ᱮᱢ ᱠᱟᱛᱮ ᱤᱧ ᱥᱯᱚᱥᱴᱚᱭᱟ, ᱵᱚᱞᱮ ᱠᱤ ᱟᱵᱚ ᱵᱚᱞᱮ ᱩᱱᱟᱹᱜ ᱫᱟᱸᱫᱤᱨ, ᱩᱱᱟᱹᱜ ᱢᱟᱨᱮ, ᱩᱱᱟᱹᱜ ᱢᱚᱡᱽ ᱥᱚᱵᱷᱭᱚᱛᱟ ᱨᱮᱱ ᱦᱚᱲ ᱱᱤᱛᱚᱜ ᱫᱷᱚᱨᱚᱢ ᱠᱳᱰ ᱞᱟᱹᱜᱤᱫ ᱞᱟᱹᱲᱦᱟᱹᱭ ᱦᱩᱭᱩᱜ ᱠᱟᱱᱟ᱾ ᱟᱵᱚᱨᱮᱱ ᱦᱚᱲ ᱜᱮ ᱚᱠᱚᱭ ᱥᱟᱨᱱᱟ, ᱚᱠᱚᱭ ᱫᱚ ᱥᱚᱱᱟᱛᱚᱱ, ᱚᱠᱚᱭ ᱫᱚ ᱪᱮᱫ ᱞᱟᱹᱲᱦᱟᱹᱭ ᱦᱩᱭᱩᱜ ᱠᱟᱱᱟ᱾ ᱚᱱᱟ ᱨᱮᱫᱚ ᱪᱮᱫ ᱠᱟᱱᱟ, ᱵᱳᱭᱜᱟᱱᱤᱠ ᱡᱩᱜᱽ ᱠᱟᱱᱟ ᱱᱤᱛᱚᱜ᱾ ᱟᱵᱚᱣᱟᱜ ᱟᱹᱨᱤᱪᱟᱹᱞᱤ, ᱫᱷᱚᱨᱚᱢ, ᱥᱚᱝᱥᱠᱟᱨ, ᱥᱚᱵᱷᱭᱚᱛᱟ ᱵᱷᱤᱛᱤᱨ ᱨᱮ ᱨᱤᱥᱟᱨᱪ, ᱚᱱᱩᱥᱚᱱᱫᱷᱟᱱ, ᱠᱷᱳᱡᱽ ᱵᱟᱝ ᱦᱩᱭᱩᱜ ᱨᱮᱭᱟᱜ ᱠᱚᱢᱡᱳᱨᱤ ᱠᱟᱱᱟ᱾ ᱛᱮᱦᱮᱧᱟᱜ ᱡᱟᱢᱟᱱᱟ ᱨᱮ ᱵᱚᱞᱮ ᱚᱱᱟ ᱩᱫᱟᱦᱚᱨᱚᱱ ᱞᱟᱹᱜᱤᱫ ᱤᱧ ᱮᱢᱟ, ᱥᱚᱝᱥᱟᱨ ᱨᱮᱭᱟᱜ ᱡᱚᱛᱚ ᱠᱷᱚᱡ ᱫᱟᱲᱮ ᱠᱤᱥᱚᱬ ᱪᱤᱡᱽ, ᱚᱠᱟ ᱴᱷᱮᱡ ᱢᱚᱡᱽ ᱪᱤᱡᱽ ᱢᱮᱱᱟᱜᱼᱟ, ᱚᱸᱰᱮ ᱜᱮ ᱠᱩᱢᱵᱽᱲᱩ ᱦᱩᱭᱩᱜᱼᱟ᱾ ᱟᱞᱮ ᱥᱮᱫ ᱫᱚ ᱡᱚᱛᱚ ᱠᱷᱚᱡ ᱠᱤᱥᱟᱹᱬ ᱨᱮᱸᱜᱮᱡ ᱡᱟᱹᱛ ᱢᱮᱱᱟᱜ ᱠᱚᱣᱟ, ᱢᱩᱥᱟᱹᱨ ᱠᱚ ᱢᱮᱛᱟᱣ ᱠᱚᱣᱟ, ᱢᱩᱥᱟᱹᱨ᱾ ᱵᱚᱞᱮ ᱡᱚᱛᱚ ᱠᱷᱚᱡ ᱨᱮᱸᱜᱮᱡ ᱠᱚ ᱛᱟᱦᱮᱱᱟ᱾ ᱩᱱᱠᱩ ᱫᱚ ᱨᱮᱸᱜᱮᱡ ᱦᱚᱲ ᱴᱷᱮᱡ ᱫᱚ ᱠᱩᱢᱵᱽᱲᱩ ᱠᱚ ᱪᱟᱞᱟᱜᱼᱟ᱾ ᱠᱩᱢᱵᱽᱲᱩ ᱢᱚᱛᱞᱚᱵ ᱢᱤᱫ ᱵᱚᱨᱟ ᱪᱟᱣᱞᱮ ᱟᱹᱜᱩᱭ ᱛᱟᱭᱟ᱾ ᱟᱨ ᱚᱱᱟ ᱠᱷᱚᱡ ᱞᱟᱹᱴᱩ ᱧᱚᱜ ᱠᱚ ᱢᱮᱛᱟᱣ ᱠᱚᱣᱟ ᱫᱚ ᱰᱟᱠᱮᱛ ᱠᱚ ᱢᱮᱛᱟᱣ ᱠᱚᱣᱟ, ᱩᱱᱤ ᱫᱚ ᱜᱟᱹᱰᱤ ᱛᱮᱭ ᱪᱟᱞᱟᱜᱼᱟ, ᱡᱚᱛᱚ ᱰᱟᱹᱠᱩ ᱟᱹᱜᱩᱭᱮᱭᱟ᱾ ᱚᱱᱟ ᱠᱷᱚᱱ ᱦᱚᱸ ᱞᱟᱹᱴᱩ ᱪᱤᱡᱽ ᱠᱟᱱᱟ, ᱟᱵᱚᱣᱟᱜ ᱫᱚ ᱵᱚᱝᱥᱚ ᱠᱚ ᱱᱚᱥᱴ ᱞᱟᱹᱜᱤᱫ ᱱᱩᱠᱩ ᱠᱚ ᱯᱨᱚᱭᱟᱥ ᱠᱟᱱᱟ, ᱚᱠᱟᱴᱟᱜ ᱫᱚ ᱟᱵᱚ ᱠᱚ ᱰᱟᱠᱮᱛᱤ ᱠᱟᱱᱟ, ᱱᱤᱭᱟᱹ ᱫᱷᱚᱨᱚᱢ ᱰᱟᱠᱮᱛ᱾ ᱵᱚᱞᱮ ᱟᱵᱚ ᱵᱷᱟᱨᱚᱛ ᱵᱚᱨᱥᱚ ᱨᱮ ᱟᱵᱚᱣᱟᱜ ᱩᱫᱽᱜᱚᱢ ᱥᱛᱷᱚᱞ ᱠᱟᱱᱟ, ᱦᱟᱡᱟᱨᱚ ᱵᱚᱪᱷᱚᱨ ᱞᱟᱦᱟ ᱠᱷᱚᱡ ᱟᱵᱚ ᱤᱭᱩᱨᱳᱯ, ᱟᱢᱮᱨᱤᱠᱟ, ᱥᱟᱣᱩᱛᱷ ᱟᱯᱷᱨᱤᱠᱟ, ᱟᱵᱚᱣᱟᱜ ᱢᱟᱦᱟᱫᱮᱥ ᱠᱷᱚᱡ ᱮᱴᱟᱜ ᱢᱟᱦᱟᱫᱮᱥ ᱟᱵᱚ ᱠᱩᱢᱵᱽᱲᱩ ᱞᱟᱹᱜᱤᱫ, ᱫᱷᱚᱨᱚᱢ ᱟᱹᱜᱩ ᱞᱟᱹᱜᱤᱫ, ᱥᱚᱢᱯᱚᱛᱤ ᱠᱟᱢᱟᱣ ᱞᱟᱹᱜᱤᱫ, ᱭᱟ ᱚᱸᱰᱮᱱ ᱠᱚ ᱦᱚᱲ ᱫᱩᱠ ᱮᱢᱚᱜ ᱞᱟᱹᱜᱤᱫ ᱵᱟᱵᱚ ᱥᱮᱱ ᱞᱮᱱᱟ᱾ ᱥᱮ ᱵᱚ ᱥᱮᱱ ᱞᱮᱱᱟ? ᱵᱮᱨᱚᱝ ᱦᱟᱱᱛᱮ ᱠᱷᱚᱡ ᱦᱚᱲ ᱠᱚ ᱦᱮᱡ ᱮᱱᱟ, ᱥᱟᱛ ᱥᱚᱢᱩᱱᱫᱚᱨ ᱯᱟᱨ ᱠᱷᱚᱡ ᱦᱚᱲ ᱠᱚ ᱦᱮᱡ ᱮᱱᱟ, ᱭᱩᱱᱟᱱᱤ ᱠᱚ ᱦᱮᱡ ᱮᱱᱟ, ᱟᱝᱨᱮᱡᱽ ᱠᱚ ᱦᱮᱡ ᱮᱱᱟ, ᱦᱤᱱᱫᱩ ᱠᱚ ᱦᱮᱡ ᱮᱱᱟ, ᱱᱤᱛ ᱦᱟᱹᱵᱤᱡ ᱱᱚᱰᱮ ᱜᱮ ᱢᱮᱱᱟᱜ ᱠᱚᱣᱟ᱾ ᱵᱷᱟᱞᱮ ᱟᱝᱨᱮᱡᱽ ᱠᱚ ᱞᱟᱜᱟ ᱠᱮᱫ ᱠᱚ, ᱞᱮᱠᱤᱱ ᱱᱚᱰᱮ ᱜᱮ ᱢᱮᱱᱟᱜ ᱠᱚᱣᱟ᱾ ᱞᱮᱠᱤᱱ ᱠᱩᱢᱵᱽᱲᱩ ᱚᱠᱟᱨᱮ ᱦᱩᱭᱩᱜᱼᱟ, ᱰᱟᱠᱮᱛᱤ ᱚᱠᱟᱨᱮ ᱦᱩᱭᱩᱜᱼᱟ? ᱚᱠᱟᱨᱮ ᱡᱚᱛᱚ ᱠᱷᱚᱡ ᱡᱟᱫᱟ ᱥᱚᱢᱯᱚᱛᱤ ᱢᱮᱱᱟᱜᱼᱟ᱾ ᱟᱨ ᱚᱱᱟ ᱥᱚᱢᱯᱚᱛᱤ ᱠᱟᱱᱟ ᱟᱢᱟᱜ ᱫᱷᱚᱨᱚᱢ ᱨᱮᱭᱟᱜ ᱥᱚᱢᱯᱚᱛᱤ, ᱟᱢᱟᱜ ᱥᱚᱢᱟᱡᱟᱜ ᱥᱚᱢᱯᱚᱛᱤ, ᱱᱤᱭᱟᱹ ᱦᱟᱥᱟ ᱨᱮ ᱢᱮᱱᱟᱜ, ᱱᱤᱭᱟᱹ ᱟᱢᱟᱜ ᱫᱷᱟᱹᱨᱛᱤ ᱨᱮ ᱢᱮᱱᱟᱜ, ᱚᱠᱟ ᱠᱚᱨᱮ ᱥᱟᱱᱛᱟᱲ ᱢᱮᱱᱟᱜ ᱠᱚ, ᱚᱸᱰᱮᱱᱟᱜ ᱫᱟᱨᱮ ᱱᱟᱹᱲᱤ, ᱵᱚᱞᱮ ᱜᱚᱴᱟ ᱥᱚᱝᱥᱟᱨ ᱨᱮ ᱚᱠᱟ ᱨᱮᱦᱚᱸ ᱵᱟᱹᱱᱩᱜᱼᱟ᱾ ᱚᱠᱟᱴᱟᱜ ᱫᱚ ᱫᱟᱨᱮ ᱱᱟᱹᱲᱤ ᱟᱵᱚ ᱴᱷᱮᱡ ᱢᱮᱱᱟᱜ, ᱚᱱᱟ ᱫᱟᱨᱮ ᱱᱟᱹᱲᱤ ᱜᱚᱴᱟ ᱥᱚᱝᱥᱟᱨ ᱨᱮ ᱚᱠᱟ ᱨᱮᱦᱚᱸ ᱵᱟᱹᱱᱩᱜᱼᱟ᱾ ᱤᱧ ᱫᱚ ᱟᱭᱩᱨᱵᱮᱫ ᱰᱚᱠᱴᱚᱨ ᱠᱟᱱᱛᱮ ᱚᱱᱛᱚᱨᱨᱟᱥᱴᱨᱤᱭᱚ ᱥᱚᱢᱢᱮᱞᱚᱱ ᱤᱧ ᱥᱚᱦᱚᱵᱷᱟᱜᱤᱭᱟ᱾ ᱵᱚᱞᱮ ᱥᱟᱣᱩᱛᱷ ᱮᱥᱤᱭᱟ ᱨᱮ ᱚᱠᱟᱨᱮ ᱟᱵᱚ ᱢᱮᱱᱟᱜ ᱵᱚᱱ, ᱱᱚᱰᱮ 7500 ᱨᱮᱭᱟᱜ ᱠᱤᱥᱤᱢ ᱨᱮᱭᱟᱜ ᱯᱞᱟᱱᱴ ᱧᱟᱢᱚᱜᱼᱟ᱾ ᱟᱨ ᱮᱴᱟᱜ ᱢᱟᱦᱟᱫᱮᱥ ᱨᱮ ᱫᱚ 3500, 4000 ᱠᱷᱚᱱ ᱡᱟᱫᱟ ᱯᱞᱟᱱᱴ ᱵᱟᱹᱱᱩᱜᱼᱟ᱾ ᱟᱨ ᱚᱠᱟᱴᱟᱜ ᱫᱚ ᱟᱵᱚᱣᱟᱜ ᱡᱚᱢᱥᱤᱢ ᱵᱤᱱᱛᱤ ᱨᱮ ᱚᱞ ᱠᱟᱱ, ᱟᱵᱚᱣᱟᱜ ᱵᱚᱸᱜᱟ ᱵᱩᱨᱩ ᱨᱮ ᱯᱨᱚᱭᱳᱜᱚᱜ ᱠᱟᱱ, ᱚᱱᱟ ᱫᱟᱨᱮ ᱠᱚᱫᱚ ᱤᱭᱩᱨᱳᱯ ᱨᱮ ᱟᱨ ᱟᱯᱷᱨᱤᱠᱟᱱ ᱫᱮᱥ ᱨᱮ, ᱮᱴᱟᱜ ᱫᱤᱥᱚᱢ ᱨᱮ ᱵᱟᱹᱱᱩᱜᱼᱟ, ᱱᱮᱰᱮ ᱜᱮ ᱢᱮᱱᱟᱜᱼᱟ, ᱱᱚᱰᱮ ᱠᱷᱚᱱ ᱜᱮ ᱯᱟᱥᱱᱟᱣ ᱟᱠᱟᱱᱟ᱾ ᱚᱱᱟ ᱤᱭᱟᱹᱛᱮ ᱥᱤᱫᱷ ᱫᱟ ᱵᱚᱞᱮ ᱠᱤ ᱡᱚᱛᱚ ᱠᱷᱚᱡ ᱫᱟᱸᱫᱤᱨ, ᱡᱚᱛᱚ ᱠᱷᱚᱡ ᱢᱟᱨᱮ, ᱡᱚᱛᱚ ᱠᱷᱚᱡ ᱥᱚᱢᱯᱚᱛᱤ ᱣᱟᱞᱟ ᱦᱚᱲ, ᱟᱵᱚ ᱫᱚ ᱮᱴᱟᱜ ᱦᱚᱲᱟᱜ ᱠᱩᱢᱵᱽᱲᱩ ᱵᱟᱝ ᱡᱟᱹᱨᱩᱲᱟ, ᱞᱮᱠᱤᱱ ᱟᱯᱱᱟᱨ ᱴᱷᱮᱡ ᱢᱮᱱᱟᱜ ᱚᱱᱟ ᱪᱤᱡᱮᱢ ᱡᱚᱜᱟᱣᱟ ᱪᱤᱠᱟᱛᱮ? ᱡᱩᱫᱤ ᱚᱱᱟ ᱢᱚᱛᱚ ᱮᱢ ᱡᱚᱜᱟᱣᱟ, ᱟᱢᱟᱜ ᱡᱚᱞ ᱡᱚᱝᱜᱚᱞ ᱡᱚᱢᱤᱱ, ᱟᱢᱟᱜ ᱟᱹᱨᱤᱪᱟᱹᱞᱤ, ᱫᱷᱚᱨᱢ ᱥᱚᱝᱥᱠᱟᱨ, ᱥᱚᱝᱥᱠᱨᱤᱛᱤ ᱫᱚ ᱥᱚᱝᱥᱟᱨ ᱨᱮᱱ ᱡᱚᱛᱚ ᱠᱷᱚᱡ ᱠᱤᱥᱟᱹᱬ, ᱡᱚᱛᱚ ᱠᱷᱚᱡ ᱫᱟᱲᱮ ᱥᱚᱵᱷᱭᱚᱛᱟ ᱟᱵᱚᱣᱟᱜ ᱦᱩᱭᱩᱜᱼᱟ᱾ ᱚᱱᱟ ᱨᱮ ᱠᱳᱭ ᱫᱳᱭ ᱨᱟᱭ ᱵᱟᱹᱱᱩᱜᱼᱟ᱾ ᱚᱱᱟ ᱨᱮ ᱮᱠᱡᱟᱢᱯᱚᱞ ᱤᱧ ᱮᱢᱟ, ᱤᱝᱨᱮᱡᱽ ᱠᱚᱣᱟᱜ ᱡᱤᱵᱚᱱ ᱥᱟᱭᱞᱤ ᱫᱚ ᱮᱠᱚᱞ ᱡᱤᱵᱚᱱ ᱥᱟᱭᱞᱤ ᱠᱚ ᱢᱮᱛᱟᱜᱼᱟ, ᱭᱟᱱᱤ ᱵᱮᱠᱛᱤᱵᱟᱫᱤ ᱥᱚᱢᱟᱡᱽ ᱠᱟᱱ ᱛᱟᱠᱚᱣᱟ ᱩᱱᱠᱩᱣᱟᱜ ᱫᱚ, ᱤᱝᱨᱮᱡᱟᱜ ᱡᱤᱵᱚᱱ ᱥᱟᱭᱞᱤ᱾ ᱤᱱᱟᱹ ᱠᱟᱛᱮ ᱦᱤᱱᱫᱩᱣᱟᱜ ᱥᱚᱝᱥᱠᱟᱨ ᱫᱚ ᱯᱚᱨᱤᱵᱟᱨᱵᱟᱫᱤ ᱠᱟᱱᱟ᱾ ᱩᱱᱠᱩ ᱫᱚ ᱯᱚᱨᱤᱵᱟᱨ ᱠᱷᱚᱱ ᱡᱟᱫᱟ ᱵᱟᱦᱨᱮ ᱛᱮ ᱵᱟᱠᱚ ᱩᱰᱩᱝᱚᱜᱼᱟ᱾ ᱟᱡᱨᱮᱱ ᱯᱚᱨᱤᱵᱟᱨ ᱠᱷᱚᱱ ᱵᱟᱦᱨᱮ ᱵᱟᱭ ᱧᱮᱞᱟ, ᱥᱟᱹᱨᱤ ᱠᱟᱛᱷᱟ ᱦᱚᱸ ᱵᱟᱭ ᱞᱟᱹᱭᱟ᱾ ᱩᱱᱠᱩ ᱯᱚᱨᱤᱵᱟᱨᱵᱟᱫᱤ ᱥᱳᱪ ᱣᱟᱞᱟ ᱦᱚᱲ ᱠᱟᱱᱟ ᱠᱚ᱾ ᱚᱱᱟ ᱤᱭᱟᱹᱛᱮ ᱩᱱᱠᱩ ᱴᱷᱮᱱ ᱫᱷᱚᱨᱚᱢ ᱵᱟᱝ ᱦᱟᱨᱟ ᱫᱟᱲᱮᱭᱟᱜᱼᱟ, ᱵᱟᱠᱚ ᱦᱟᱨᱟ ᱫᱟᱲᱮᱭᱟᱜᱼᱟ᱾ ᱩᱱᱠᱩ ᱫᱚ ᱮᱲᱮ ᱜᱮᱠᱚ ᱯᱟᱠᱟᱭᱟ᱾ ᱟᱨ ᱥᱟᱱᱛᱟᱲ ᱥᱚᱢᱟᱡᱟᱜ ᱮᱠᱚᱞ ᱥᱚᱢᱟᱡᱽ ᱠᱟᱱᱟ, ᱟᱹᱫᱤᱵᱟᱹᱥᱤ ᱥᱚᱢᱟᱡᱽ, ᱥᱟᱢᱩᱫᱟᱭᱤᱠ ᱥᱚᱢᱟᱡᱽ ᱠᱟᱱᱟ᱾ ᱟᱵᱚᱣᱟᱜ ᱥᱚᱢᱟᱡᱽ ᱫᱚ ᱥᱟᱢᱩᱫᱟᱭᱤᱠ, ᱟᱵᱚ ᱫᱚ ᱵᱮᱠᱛᱤ ᱞᱟᱹᱜᱤᱫ, ᱤᱧ ᱞᱟᱹᱜᱤᱫ ᱢᱚᱛᱚ ᱵᱟᱹᱧ ᱯᱩᱡᱟᱹᱭᱟ, ᱥᱚᱢᱟᱡᱽ ᱞᱟᱹᱜᱤᱫ ᱮ ᱯᱩᱡᱟᱹᱭᱟ᱾ ᱱᱟᱭᱠᱮ ᱵᱟᱵᱟ ᱚᱸᱰᱮ 2000 ᱦᱚᱲ ᱢᱮᱱᱟᱜ ᱠᱚ ᱠᱷᱟᱡ, ᱚᱱᱟ ᱢᱟᱹᱡᱷᱤ ᱨᱮ ᱫᱚ ᱡᱚᱛᱚ ᱞᱟᱹᱜᱤᱫ ᱮ ᱯᱩᱡᱟᱹᱭᱟ, ᱱᱟ ᱠᱤ ᱩᱱᱤ ᱵᱮᱠᱛᱤ ᱞᱟᱹᱜᱤᱫ ᱮ ᱯᱩᱡᱟᱹᱭᱟ᱾ ᱩᱱᱤ ᱵᱟᱭ ᱵᱟᱠᱷᱮᱲᱟ ᱵᱚᱞᱮ ᱤᱧ ᱢᱚᱛᱚᱧ ᱠᱤᱥᱟᱹᱬᱚᱜ ᱢᱟ ᱟᱨ ᱠᱚ ᱦᱚᱲ ᱫᱚᱠᱚ ᱨᱮᱸᱜᱮᱡᱚᱜ ᱢᱟ ᱢᱮᱱᱛᱮ᱾ ᱩᱱᱤ ᱛᱤᱥ ᱦᱚᱸ ᱵᱟᱭ ᱠᱚᱞᱯᱚᱱᱟ ᱫᱟᱲᱮᱭᱟᱜᱼᱟ ᱵᱚᱞᱮ ᱠᱤ ᱤᱧ ᱨᱮᱱ ᱢᱚᱛᱚᱡ ᱜᱤᱫᱽᱨᱟᱹ ᱠᱚ ᱰᱤᱜᱽᱨᱤ ᱢᱟ ᱟᱨ ᱠᱚᱨᱮᱱ ᱫᱚᱠᱚ ᱯᱷᱮᱞᱚᱜ ᱢᱟ᱾ ᱪᱮᱫᱟᱜ ᱠᱤ ᱩᱱᱤᱭᱟᱜ ᱯᱩᱡᱟᱹ, ᱩᱱᱤᱭᱟᱜ ᱵᱟᱠᱷᱮᱲ, ᱩᱱᱤᱭᱟᱜ ᱦᱟᱨᱮᱠ ᱪᱤᱡᱽ ᱥᱟᱢᱩᱫᱟᱭᱤᱠ ᱢᱮᱱᱟᱜᱼᱟ᱾ ᱟᱵᱚᱣᱟᱜ ᱜᱚᱡᱚᱜ ᱠᱷᱚᱡ ᱚᱱᱛᱤᱢ ᱦᱟᱹᱵᱤᱡ ᱡᱚᱛᱚ ᱥᱟᱢᱩᱫᱟᱭᱤᱠ ᱢᱮᱱᱟᱜᱼᱟ᱾ ᱱᱩᱱᱟᱹᱜ ᱵᱳᱭᱜᱟᱱᱤᱠ, ᱱᱩᱱᱟᱹᱜ ᱵᱮᱣᱦᱟᱨᱤᱠ ᱫᱚ ᱵᱚᱞᱮ ᱥᱚᱝᱥᱟᱨ ᱨᱮ ᱚᱠᱟ ᱨᱮᱦᱚᱸ ᱵᱟᱹᱱᱩᱜ᱾ ᱚᱱᱟ ᱤᱭᱟᱹᱛᱮ ᱱᱤᱛᱚᱜ ᱚᱱᱟ ᱨᱮᱭᱟᱜ ᱚᱥᱚᱨᱤᱧ ᱞᱟᱹᱭ ᱯᱮᱭᱟ᱾ ᱱᱚᱰᱮ ᱚᱠᱟᱴᱟᱜ ᱫᱚ ᱞᱚᱵᱷ ᱠᱚ ᱢᱮᱛᱟᱜ ᱠᱟᱱ, ᱜᱟᱨᱞᱯᱷᱨᱮᱱᱰ ᱠᱚ ᱢᱮᱛᱟᱜ ᱠᱟᱱ, ᱵᱚᱭᱯᱷᱨᱮᱱᱰ ᱠᱚ ᱢᱮᱛᱟᱜ ᱠᱟᱱ, ᱡᱚᱛᱚ ᱠᱷᱚᱡ ᱡᱟᱫᱟ ᱟᱛᱢᱚ ᱦᱚᱛᱭᱟ ᱨᱮᱭᱟᱜ ᱟᱨ ᱚᱵᱮᱵᱚᱥᱛᱷᱤᱛ ᱥᱚᱢᱟᱡᱽ ᱤᱭᱩᱨᱳᱯᱤᱭᱟᱱ ᱥᱚᱢᱟᱡᱽ ᱢᱮᱱᱟᱜ ᱠᱚᱣᱟ᱾ ᱟᱢᱮᱨᱤᱠᱟᱱ ᱞᱮᱠᱟᱱ ᱫᱤᱥᱚᱢ ᱨᱮ ᱡᱚᱛᱚ ᱠᱷᱚᱡ ᱡᱟᱫᱟ ᱵᱚᱞᱮ ᱩᱱᱠᱩ ᱠᱚ ᱥᱩᱥᱟᱭᱤᱰ ᱫᱟ, ᱵᱚᱞᱮ ᱩᱱᱠᱩ ᱴᱷᱮᱱ ᱢᱩᱞᱭᱚ ᱢᱟᱱᱭᱚᱛᱟ, ᱢᱟᱱᱚᱵᱛᱟ ᱨᱮᱭᱟᱜ ᱢᱚᱦᱚᱛᱣᱚ ᱜᱮ ᱵᱟᱹᱱᱩᱜᱼᱟ᱾ ᱵᱟᱥ ᱢᱤᱫᱴᱮᱡ ᱟᱭᱳ ᱦᱚᱲ ᱢᱤᱫᱴᱮᱡ ᱵᱟᱵᱟ ᱦᱚᱲᱮ ᱧᱟᱢ ᱠᱮᱫᱮᱭᱟ, ᱵᱟᱥ ᱡᱟᱦᱟᱱᱟᱜ ᱜᱮ ᱪᱤᱠᱟᱹᱭᱟ, ᱭᱟᱱᱤ ᱟᱭᱟᱜ ᱦᱚᱲᱢᱚ ᱜᱮ ᱵᱟᱭ ᱵᱩᱡᱷᱟᱹᱣᱮᱭᱟ ᱟᱨ ᱵᱟᱭ ᱵᱩᱡᱷᱟᱹᱣ ᱫᱟᱲᱮᱭᱟᱜᱼᱟ ᱥᱚᱢᱟᱡᱽ ᱵᱟᱨᱮ ᱨᱮ ᱪᱮᱫ ᱮ ᱵᱩᱡᱷᱟᱹᱣᱟ᱾ ᱚᱱᱠᱟ ᱜᱮ ᱦᱤᱱᱫᱩ ᱥᱚᱢᱟᱡᱽ ᱦᱚᱸ ᱮᱠᱚᱞ ᱯᱚᱨᱤᱵᱟᱨᱵᱟᱫ ᱥᱚᱢᱟᱡᱽ ᱠᱟᱱᱟ ᱠᱚ, ᱮᱴᱟᱜ ᱥᱚᱢᱟᱡᱽ ᱨᱮ ᱜᱚᱡᱮᱭᱟ, ᱞᱮᱠᱤᱱ ᱟᱡ ᱴᱷᱮᱡ ᱠᱷᱚᱡ ᱠᱩᱢᱵᱽᱲᱩ ᱠᱟᱛᱮ ᱟᱹᱜᱩᱭᱟ᱾ ᱞᱮᱠᱤᱱ ᱥᱟᱱᱛᱟᱲ ᱴᱷᱮᱡ ᱚᱱᱠᱟᱱ ᱵᱟᱢ ᱧᱟᱢᱟ, ᱵᱚᱞᱮ ᱠᱤ ᱟᱡ ᱨᱮᱱ ᱫᱮᱭᱟᱫᱤ ᱜᱚᱡ ᱠᱮᱫᱮᱭᱟ ᱭᱟ ᱟᱭᱟᱜ ᱯᱚᱲᱚᱥᱤ ᱜᱚᱡ ᱠᱮᱫᱮᱭᱟ, ᱥᱚᱢᱯᱚᱛᱤ ᱦᱟᱲᱟᱣ ᱠᱮᱫ ᱛᱟᱭᱟ, ᱚᱱᱠᱟᱱ ᱠᱟᱞᱪᱟᱨ ᱜᱮ ᱵᱟᱹᱱᱩᱜ᱾ ᱱᱤᱭᱟᱹ ᱡᱚᱛᱚ ᱠᱷᱚᱡ ᱵᱤᱠᱥᱤᱛ ᱟᱨ ᱡᱚᱛᱚ ᱠᱷᱚᱡ ᱫᱟᱹᱵᱤ ᱥᱚᱢᱟᱡᱽ ᱨᱮᱭᱟᱜ ᱯᱨᱚᱢᱟᱬ ᱠᱟᱱᱟ᱾ ᱟᱨ ᱚᱱᱟ ᱨᱮᱭᱟᱜ ᱚᱥᱚᱨ ᱠᱟᱱᱟ ᱚᱠᱟᱴᱟᱜ ᱫᱚ ᱦᱚᱞᱤᱣᱩᱰ, ᱚᱠᱟᱴᱟᱜ ᱫᱚ ᱵᱚᱞᱤᱣᱩᱰ ᱠᱚ ᱢᱮᱛᱟᱜ ᱠᱟᱱ, ᱟᱵᱚ ᱥᱚᱢᱟᱡᱽ ᱵᱚᱨᱵᱟᱫ ᱠᱚ, ᱡᱩᱣᱟᱹᱱ ᱵᱚᱨᱵᱟᱫ ᱠᱚ, ᱛᱤᱱᱟᱹᱜ ᱜᱤᱛ, ᱛᱤᱱᱟᱹᱜ ᱥᱟᱦᱤᱛᱭᱚ, ᱛᱤᱱᱟᱹᱜ ᱯᱷᱤᱞᱢ ᱵᱮᱱᱟᱣ ᱮᱱᱟ, ᱡᱚᱛᱚ ᱚᱱᱟ ᱮᱠᱚᱞ ᱵᱮᱱᱟᱣ ᱮᱱᱟ, ᱡᱚᱛᱚ ᱚᱱᱟ ᱤᱝᱨᱮᱡᱟᱜ ᱠᱚ ᱠᱚᱯᱤ ᱠᱮᱫᱟ ᱟᱨ ᱯᱚᱨᱤᱵᱟᱨᱵᱟᱫ ᱵᱮᱱᱟᱣ ᱮᱱᱟ᱾ ᱟᱨ ᱚᱱᱟ ᱠᱟᱠᱷᱟᱱ ᱛᱮ ᱪᱮᱫ ᱪᱤᱠᱟᱹᱭᱮᱱᱟ ᱱᱚᱰᱮ? ᱟᱵᱚ ᱴᱷᱮᱱ ᱚᱱᱟ ᱚᱥᱚᱨ ᱯᱟᱲᱟᱣ ᱮᱱᱟ᱾ ᱚᱱᱟ ᱞᱮᱠᱟᱱ ᱦᱚᱞᱤᱣᱩᱰ ᱨᱮ, ᱵᱚᱞᱤᱣᱩᱰ ᱨᱮ ᱟᱵᱚᱣᱟᱜ ᱠᱚᱞᱟ, ᱥᱚᱝᱥᱠᱨᱤᱛᱤ, ᱥᱚᱵᱷᱭᱚᱛᱟ, ᱡᱤᱵᱚᱱ ᱥᱟᱭᱞᱤ ᱟᱯᱱᱟᱣ ᱞᱟᱹᱜᱤᱫ ᱚᱠᱟᱴᱟᱜ ᱦᱚᱸ ᱟᱨᱴᱤᱠᱮᱞ ᱵᱟᱝ ᱫᱚ ᱥᱟᱦᱤᱛᱭᱚ ᱚᱞ ᱞᱮᱱᱟ, ᱵᱟᱝ ᱫᱚ ᱚᱱᱟ ᱯᱷᱤᱞᱢ ᱜᱮ ᱵᱮᱱᱟᱣ ᱞᱮᱱᱟ, ᱟᱨ ᱚᱱᱟ ᱟᱵᱚᱣᱟᱜ ᱥᱚᱢᱟᱡᱽ ᱨᱮ ᱚᱥᱚᱨ ᱯᱟᱲᱟᱣ ᱮᱱᱟ᱾ ᱟᱨ ᱱᱤᱛᱚᱜ ᱫᱩᱠᱷᱤ ᱦᱮᱱᱟᱜ ᱵᱚᱱᱟ, ᱟᱵᱚ ᱜᱮᱵᱚ ᱠᱚᱱᱯᱷᱤᱭᱩᱡᱽ ᱨᱮ ᱢᱮᱱᱟᱜ ᱵᱚᱱᱟ, ᱟᱵᱚᱣᱟᱜ ᱥᱚᱢᱟᱡᱽ ᱨᱮ ᱚᱱᱟ ᱨᱮᱭᱟᱜ ᱚᱥᱚᱨ ᱯᱟᱲᱟᱣ ᱮᱱᱟ᱾ ᱠᱟᱥ ᱵᱚ ᱠᱚᱞᱯᱚᱱᱟ ᱠᱟᱜ ᱠᱷᱟᱡ ᱚᱱᱟ ᱦᱚᱞᱤᱣᱩᱰ ᱵᱚᱞᱤᱣᱩᱰ ᱨᱮ ᱟᱵᱚᱣᱟᱜ ᱞᱮᱠᱟᱱ ᱡᱚᱛᱚ ᱠᱷᱚᱡ ᱫᱟᱸᱫᱤᱨ ᱥᱚᱢᱟᱡᱽ ᱨᱮᱭᱟᱜ ᱥᱟᱦᱤᱛᱭᱚ ᱨᱮᱭᱟᱜ ᱯᱷᱤᱞᱢ ᱵᱮᱱᱟᱣ ᱠᱚᱜ ᱠᱷᱟᱡ, ᱚᱸᱰᱮ ᱨᱚᱪᱱᱟ ᱠᱚᱜ ᱠᱷᱟᱡ, ᱜᱚᱴᱟ ᱥᱚᱝᱥᱟᱨ ᱵᱚ ᱥᱩᱠᱷᱤ ᱵᱚ ᱵᱮᱱᱟᱣ ᱫᱟᱲᱮ ᱠᱚᱜ ᱠᱮᱭᱟ᱾ ᱵᱚᱞᱮ ᱚᱱᱟ ᱨᱮᱭᱟᱜ ᱯᱨᱚᱢᱟᱬ ᱪᱮᱫ ᱠᱟᱱᱟ? ᱥᱟᱢᱩᱫᱟᱭᱤᱠ ᱛᱟᱹᱨᱤᱠᱟ ᱛᱮ ᱟᱵᱚ ᱫᱚᱵᱚ ᱵᱟᱧᱪᱟᱣ ᱠᱟᱱᱟ᱾ ᱯᱷᱚᱨ ᱮᱠᱡᱟᱢᱯᱚᱞ ᱞᱟᱹᱜᱤᱫ, ᱟᱨ ᱠᱚ ᱡᱚᱛᱚ ᱞᱮᱯᱷᱴ ᱴᱩ ᱨᱟᱭᱤᱴ ᱠᱚ ᱟᱹᱪᱩᱨᱟ, ᱵᱟᱯᱞᱟ ᱨᱮ, ᱵᱤᱦᱟᱹ ᱨᱮ, ᱡᱟᱦᱟᱱᱟᱜ ᱨᱮᱜᱮ, ᱯᱩᱡᱟᱹ ᱯᱟᱴ ᱨᱮ, ᱟᱵᱚ ᱫᱚ ᱨᱟᱭᱤᱴ ᱴᱩ ᱞᱮᱯᱷᱴ ᱵᱚ ᱟᱹᱪᱩᱨᱟ᱾ ᱟᱵᱚᱣᱟᱜ ᱯᱷᱮᱰ ᱨᱮ ᱱᱚᱴᱤ ᱜᱨᱚᱦᱚ ᱢᱮᱱᱟᱜ ᱠᱚᱣᱟ, ᱥᱩᱨᱭᱚ ᱥᱚᱢᱮᱛ, ᱥᱤᱧ ᱪᱟᱸᱫᱚ ᱥᱚᱢᱮᱛ ᱱᱚᱴᱤ ᱜᱨᱚᱦᱚ ᱢᱮᱱᱟᱜ ᱠᱚᱣᱟ᱾ ᱩᱱᱠᱩ ᱱᱚᱴᱤ ᱜᱨᱚᱦᱚ ᱨᱟᱭᱤᱴ ᱴᱩ ᱞᱮᱯᱷᱴ ᱜᱮᱠᱚ ᱟᱹᱪᱩᱨᱚᱜ ᱠᱟᱱᱟ᱾ ᱟᱨ ᱩᱱᱠᱩ ᱦᱚᱸ ᱮᱠᱞᱟ ᱵᱟᱹᱱᱩᱜ ᱠᱚᱣᱟ᱾ ᱡᱚᱛᱚ ᱠᱷᱚᱱ ᱞᱟᱹᱴᱩ ᱯᱨᱚᱢᱟᱬ ᱥᱟᱢᱩᱫᱟᱭᱤᱠ ᱛᱟᱹᱨᱤᱠᱟᱛᱮ ᱵᱟᱧᱪᱟᱣ ᱨᱮᱭᱟᱜ, ᱥᱟᱢᱟᱡᱤᱠ ᱛᱟᱹᱨᱤᱠᱟᱛᱮ ᱵᱟᱧᱪᱟᱣ ᱨᱮᱭᱟᱜ ᱟᱫᱷᱟᱨ ᱠᱟᱱᱟ ᱵᱚᱞᱮ ᱠᱤ ᱱᱩᱠᱩ ᱟᱵᱚ ᱯᱷᱮᱰ ᱨᱮ ᱢᱮᱱᱟᱜ ᱠᱚ ᱱᱚᱴᱤ ᱜᱨᱚᱦᱚ, ᱱᱚᱴᱤ ᱜᱨᱚᱦᱚ ᱨᱟᱭᱤᱴ ᱴᱩ ᱞᱮᱯᱷᱴ ᱜᱮᱠᱚ ᱟᱹᱪᱩᱨᱚᱜ ᱠᱟᱱᱟ, ᱮᱠ ᱫᱩᱥᱨᱮ ᱨᱮᱠᱚ ᱨᱟᱣᱩᱱᱰᱤᱝ ᱫᱟ᱾ ᱟᱨ ᱩᱱᱠᱩ ᱫᱚ ᱵᱚᱞᱮ ᱠᱚ ᱥᱚᱢᱟᱡᱽ ᱨᱮ ᱢᱮᱱᱟᱜ ᱠᱚᱣᱟ, ᱩᱱᱠᱩ ᱦᱚᱸ ᱯᱚᱨᱤᱵᱟᱨ ᱨᱮ ᱢᱮᱱᱟᱜ ᱠᱚᱣᱟ, ᱩᱱᱠᱩ ᱦᱚᱸ ᱢᱤᱫᱴᱮᱡ ᱠᱚ ᱥᱚᱢᱟᱡᱽ ᱠᱟᱱᱟ᱾ ᱥᱤᱧ ᱪᱟᱸᱫᱚ ᱡᱚᱛᱚ ᱠᱷᱚᱡ ᱡᱷᱟᱹᱞᱟ, ᱟᱨ ᱚᱱᱟ ᱠᱷᱚᱡ ᱞᱟᱜᱟᱭ, ᱚᱱᱟ ᱠᱷᱚᱡ ᱥᱩᱨ ᱨᱮ ᱟᱨ ᱟᱴᱴᱤ ᱜᱨᱚᱦᱚ ᱢᱮᱱᱟᱜ ᱠᱚᱣᱟ, ᱚᱠᱟᱴᱟᱜ ᱫᱚ ᱱᱚ ᱜᱨᱚᱦᱚ ᱠᱚ ᱢᱮᱛᱟ ᱠᱚ ᱠᱟᱱᱟ᱾ ᱚᱱᱟ ᱟᱵᱚ ᱯᱷᱮᱰ ᱯᱷᱮᱰ ᱨᱮ ᱧᱤᱫᱟᱹ ᱪᱟᱸᱫᱚ ᱵᱚ ᱢᱮᱛᱟᱭ ᱠᱟᱱ, ᱧᱤᱫᱟᱹ ᱪᱟᱸᱫᱚ ᱥᱟᱶ ᱥᱟᱶᱛᱮ ᱱᱚᱴᱤ ᱜᱨᱚᱦᱚ ᱢᱮᱱᱟᱜ ᱠᱚᱣᱟ᱾ ᱩᱱᱠᱩ ᱥᱟᱶᱛᱮ ᱩᱱᱠᱩ ᱦᱚᱸ ᱯᱚᱨᱤᱵᱟᱨ ᱨᱮ ᱢᱮᱱᱟᱜ ᱠᱚᱣᱟ, ᱟᱨ ᱮᱠ ᱫᱩᱥᱨᱮ ᱨᱮᱭᱟᱜ ᱚᱠᱟᱴᱟᱜ ᱫᱚ ᱜᱨᱮᱵᱷᱤᱴᱤ ᱢᱮᱱᱟᱜᱼᱟ, ᱚᱱᱟ ᱨᱮᱭᱟᱜ ᱰᱤᱥᱴᱮᱱᱥ ᱛᱮ ᱟᱨ ᱩᱱᱠᱩ ᱠᱚ ᱟᱹᱪᱩᱨᱚᱜ ᱠᱟᱱᱟ, ᱚᱠᱟᱴᱟᱜ ᱫᱚ ᱯᱨᱚᱠᱨᱤᱛᱤ ᱵᱮᱱᱟᱣ ᱠᱟᱫᱟ᱾ ᱟᱨ ᱡᱚᱛᱚ ᱠᱷᱚᱡ ᱡᱷᱟᱹᱞ ᱨᱮᱵᱚ ᱧᱮᱞᱮᱫ ᱠᱟᱱ ᱞᱟᱠᱷᱚ ᱠᱟᱨᱳᱲᱚ ᱞᱮᱠᱷᱟᱛᱮ ᱵᱟᱵᱚ ᱪᱟᱵᱟ ᱠᱚ ᱤᱯᱤᱞ ᱟᱵᱚ ᱥᱮᱨᱢᱟ ᱨᱮᱵᱚ ᱧᱮᱞᱮᱫ ᱠᱚᱣᱟ᱾ ᱩᱱᱠᱩ ᱤᱯᱤᱞ ᱦᱚᱸ ᱮᱠᱞᱟ ᱜᱮ ᱵᱟᱹᱱᱩᱭᱟ, ᱩᱱᱠᱩ ᱦᱚᱸ ᱥᱚᱢᱟᱡᱽ ᱨᱮ ᱢᱮᱱᱟᱭᱟ᱾ ᱚᱸᱰᱮ ᱦᱚᱸ ᱞᱟᱠᱷᱚ ᱠᱟᱨᱳᱲᱚ ᱤᱯᱤᱞ ᱢᱮᱱᱟᱜ ᱠᱚᱣᱟ, ᱩᱱᱠᱩ ᱦᱚᱸ ᱥᱟᱢᱟᱡᱤᱠ ᱨᱩᱯ ᱛᱮᱜᱮ ᱢᱮᱱᱟᱜ ᱠᱚᱣᱟ᱾ ᱚᱱᱟᱛᱮ ᱪᱮᱫ ᱮ ᱥᱤᱫᱷ ᱫᱟ ᱵᱚᱞᱮ ᱟᱢᱟᱜ ᱥᱚᱝᱨᱚᱪᱚᱱᱟ, ᱱᱤᱭᱟᱹ ᱯᱨᱚᱠᱨᱤᱛᱤ ᱨᱮᱭᱟᱜ ᱥᱚᱝᱨᱚᱪᱚᱱᱟ ᱵᱚᱞᱮ ᱡᱚᱛᱚ ᱥᱟᱢᱩᱫᱟᱭᱤᱠ ᱠᱟᱱᱟ᱾ ᱫᱟᱨᱮ ᱦᱚᱸ 50ᱴᱤ ᱫᱟᱨᱮ ᱢᱤᱫᱴᱷᱮᱡ ᱵᱚ ᱨᱚᱦᱚᱭ ᱫᱟᱲᱮᱭᱟᱜᱼᱟ᱾ ᱱᱤᱭᱟᱹ ᱵᱟᱵᱚ ᱢᱮᱱᱟ ᱵᱚᱞᱮ ᱠᱤ ᱦᱟᱸ ᱤᱧᱟᱹᱜ ᱵᱟᱜᱟᱱ ᱨᱮᱫᱚ ᱢᱤᱫᱴᱮᱡ ᱫᱟᱨᱮ ᱜᱤᱧ ᱨᱚᱦᱚᱭᱟ, ᱵᱟᱠᱷᱟᱡ ᱫᱚᱠᱚ ᱡᱷᱟᱜᱽᱲᱟᱜᱼᱟ ᱦᱟᱸᱜ, ᱫᱟᱨᱮ ᱫᱟᱨᱮ ᱠᱚ ᱞᱟᱹᱲᱦᱟᱹᱭᱟ᱾ ᱮᱭᱥᱮ ᱦᱩᱭᱩᱜᱼᱟ? ᱵᱟᱝ ᱦᱩᱭᱩᱜᱼᱟ᱾ ᱪᱮᱫᱟᱜ ᱠᱤ ᱚᱱᱟ ᱯᱨᱚᱠᱨᱤᱛᱤ ᱨᱮᱭᱟᱜ ᱟᱡ ᱜᱮ ᱮᱰᱡᱟᱥᱴᱢᱮᱱᱴ ᱠᱟᱫᱟ, ᱚᱱᱟ ᱯᱨᱚᱠᱨᱤᱛᱤ ᱨᱮᱭᱟᱜ ᱱᱤᱭᱚᱢ ᱠᱟᱱᱟ᱾ ᱚᱱᱟᱛᱮ ᱟᱵᱚᱣᱟᱜ ᱡᱤᱵᱚᱱ ᱥᱟᱹᱭᱞᱤ ᱦᱚᱸ ᱯᱨᱟᱠᱨᱤᱛᱤᱠ ᱠᱟᱱ ᱜᱮᱭᱟ᱾ Thank you very much. Visits again. Do support with your valuable opinion, like and subscribe.